ᱟᱨ ᱪᱤᱠᱟ ᱠᱟᱱᱟ ᱩᱱᱤ ᱯᱟᱨᱠᱚᱢ ᱠᱷᱚᱱ ᱫᱮᱡ ᱠᱟᱱᱟ᱾ ᱟᱫᱚ ᱜᱤᱫᱽᱨᱟᱹ ᱥᱚᱸᱜᱮ ᱫᱚ ᱢᱚᱛᱞᱚᱵ ᱛᱟᱦᱮᱱᱟ, ᱟᱫᱚ ᱵᱟᱹᱧ ᱥᱩᱴᱟ ᱡᱟᱹᱥᱛᱤ᱾ ᱵᱷᱤᱰᱤᱭᱳ ᱠᱚ ᱞᱟᱦᱟ ᱛᱮᱭᱟᱜ ᱥᱩᱴᱟᱜ ᱵᱷᱤᱰᱤᱭᱳ ᱚᱱᱟᱜᱤᱧ ᱟᱯᱞᱳᱰ ᱵᱟᱲᱟᱭᱮᱫ ᱠᱟᱱᱟ, ᱚᱱᱟ ᱠᱚᱜᱤᱧ ᱟᱯᱞᱳᱰᱮᱫ ᱠᱟᱱᱟ, ᱯᱟᱹᱦᱤᱞᱮ ᱥᱩᱴᱟᱜ ᱵᱷᱤᱰᱤᱭᱳᱧ ᱟᱯᱞᱳᱰᱮᱫ ᱠᱟᱱᱟ᱾ ᱟᱨ ᱱᱚᱣᱟ ᱛᱮᱦᱮᱧ ᱥᱩᱴᱮᱫ ᱠᱟᱱᱟ, ᱱᱚᱣᱟ ᱫᱚ ᱱᱟᱦᱟᱜ ᱛᱤᱥ ᱪᱚ ᱱᱟᱦᱟᱜ ᱤᱧ ᱟᱯᱞᱳᱰᱟ᱾ ᱡᱚᱦᱟᱨ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ, ᱟᱥᱟᱭᱮᱫᱟᱹᱧ ᱟᱯᱮ ᱦᱚᱸᱯᱮ ᱢᱚᱡᱽ ᱜᱮᱭᱟ᱾ ᱟᱨ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱛᱤᱧ ᱢᱤᱫᱴᱮᱱ ᱱᱟᱣᱟ ᱵᱞᱚᱜᱽᱥ ᱨᱮ᱾ ᱟᱨ ᱪᱚᱞᱚ ᱵᱷᱤᱰᱤᱭᱳ ᱠᱚᱱᱴᱤᱱᱤᱭᱩ ᱛᱟᱦᱮᱱ ᱯᱮ, ᱢᱩᱪᱟᱹᱫ ᱦᱟᱹᱵᱤᱡ ᱧᱮᱞ ᱯᱮ, ᱡᱟᱦᱟᱱᱟᱜ ᱜᱮᱞᱮ ᱪᱤᱠᱟᱹ ᱚᱱᱟ ᱟᱯᱮ ᱴᱷᱮᱱ ᱥᱮᱭᱟᱨᱮᱫ ᱠᱟᱱᱟ᱾ ᱟᱨ ᱢᱩᱪᱟᱹᱫ ᱦᱟᱹᱵᱤᱡ ᱛᱟᱦᱮᱱ ᱯᱮ, ᱟᱨ ᱯᱮ ᱠᱩᱥᱤᱭᱟᱜ ᱠᱷᱟᱡ ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱟᱨ ᱪᱮᱱᱮᱞ ᱦᱚᱸ ᱥᱟᱵᱥᱠᱨᱟᱭᱤᱵ ᱠᱟᱜ ᱯᱮ᱾ ᱟᱨ ᱪᱚᱞᱚ ᱛᱚ ᱵᱷᱤᱰᱤᱭᱳ ᱠᱚ ᱧᱮᱞ ᱛᱟᱵᱚᱱ ᱯᱮ, ᱟᱨ ᱢᱩᱪᱟᱹᱫ ᱦᱟᱹᱵᱤᱡ ᱯᱮ ᱛᱟᱦᱮᱱᱟ ᱜᱟᱛᱮ ᱠᱚ᱾ ᱟᱨ ᱪᱮᱫ ᱞᱮᱠᱟ ᱯᱮ ᱧᱮᱞ ᱠᱮᱫᱟ ᱚᱱᱟ ᱠᱚᱢᱮᱱᱴ ᱠᱟᱛᱮ ᱞᱟᱥᱴ ᱨᱮ ᱠᱚᱢᱮᱱᱴ ᱨᱮ ᱞᱟᱹᱭ ᱯᱮ, ᱠᱚᱢᱮᱱᱴ ᱯᱮ᱾ ᱪᱚᱞᱚ᱾ ᱪᱟᱧ ᱵᱮᱱᱟᱣ ᱠᱮᱫᱟ ᱟᱨ ᱵᱟᱹᱵᱩ ᱦᱚᱸᱭ ᱢᱮᱱᱫᱟ ᱪᱟ ᱧᱩᱭᱟ ᱠᱷᱟᱡ, दूध संगे ᱡᱚ ᱞᱮᱠᱷᱟᱡ ᱴᱷᱤᱠ, दूध के साथ तुम रोटी खाई, ब्रेड का बेटा। ᱛᱚ ᱜᱟᱛᱮ ᱠᱚ, ᱱᱚᱜᱼᱚᱭ ᱱᱚᱰᱮ ᱪᱟᱧ ᱟᱹᱜᱩ ᱠᱮᱫᱟ ᱟᱨ ᱱᱚᱣᱟ ᱨᱮᱸᱜᱮᱡ ᱞᱟᱸᱜᱟᱣ ᱠᱟᱫᱤᱧᱟ, ᱟᱫᱚ ᱚᱸᱰᱮ ᱵᱨᱮᱰ ᱤᱧ ᱟᱹᱜᱩ ᱠᱮᱫᱟ ᱵᱮᱜᱚᱨ ᱤᱭᱟᱹ ᱛᱮᱜᱮ, ᱥᱩᱱᱩᱢ ᱧᱚᱜ, ᱥᱩᱱᱩᱢ ᱨᱮᱫᱚ ᱵᱟᱹᱧ ᱤᱥᱤᱱ ᱧᱚᱜ ᱞᱮᱫᱟ, ᱤᱱᱠᱟ ᱛᱮᱜᱮ ᱪᱟᱰᱚᱭᱟᱹᱧ ᱦᱟᱸᱜ ᱛᱚᱣᱟ ᱪᱟ ᱨᱮ ᱟᱨᱤᱧ ᱧᱩᱭᱟ᱾ ᱟᱨ ᱵᱤᱴᱤ ᱫᱚ ᱱᱤᱛᱚᱜ ᱫᱚ ᱢᱚᱡᱽ ᱜᱮ ᱜᱟᱛᱮᱜ ᱠᱟᱱᱟ, ᱱᱚᱜᱼᱚᱭ ᱱᱚᱰᱮ ᱵᱤᱥᱠᱤᱴ ᱠᱚᱭ ᱥᱟᱵ ᱟᱠᱟᱫᱟ᱾ खाएगी बेटी? खाओ। ᱟᱨ ᱵᱟᱹᱵᱩ ᱱᱚᱜᱼᱚᱭ बेटा, तुम भी ब्रेड ले लो, ले लो। दो। लो, ले लो। डुबा करके खाओ, हाँ, जा। जा। टुटला करके, हाँ। हाँ, टुटला करके जा, खाओ, जा। लो। ᱡᱚᱢᱟᱜ ᱠᱚ ᱱᱚᱜᱼᱚᱭ ᱱᱚᱝᱠᱟ ᱞᱮ ᱫᱩᱲᱩᱵ ᱵᱟᱲᱟ ᱠᱟᱱᱟ ᱜᱟᱛᱮ ᱠᱚ᱾ ᱟᱨ ᱪᱚᱞᱚ ᱛᱚᱵᱮ ᱜᱟᱛᱮ ᱠᱚ, ᱱᱤᱭᱟᱹᱧ ᱡᱚᱢ ᱠᱟᱜ ᱞᱟᱹᱜᱤᱫ ᱵᱨᱮᱰ ᱟᱨ ᱪᱟᱧ ᱡᱚᱢ ᱠᱟᱜ ᱞᱟᱹᱜᱤᱫ ᱰᱚᱵᱟ ᱠᱟᱛᱮ᱾ ᱟᱨ ᱨᱮᱸᱜᱮᱡ ᱞᱟᱸᱜᱟᱣ ᱠᱟᱫᱤᱧᱟ, ᱟᱨ ᱦᱟᱱᱮ 11 ᱵᱟᱡᱮ ᱱᱟ, ᱦᱟᱱᱮ ᱦᱟᱸᱰᱮ ᱜᱷᱟᱹᱲᱤ ᱯᱮ ᱧᱮᱞ ᱧᱟᱢ ᱫᱟᱲᱮᱭᱟᱜ ᱠᱟᱱᱟ, 11 ᱵᱟᱡᱮ ᱱᱟ᱾ ले जाओ, ले जाओ यहाँ से, ले जाओ। क्या, पहले वो खत्म करो तो। हाँ, खाओ। खत्म करो। जी। ᱢᱚᱡᱽ ᱜᱮ ᱥᱤᱵᱤᱞ ᱠᱟᱱᱟ ᱱᱚᱣᱟ ᱵᱨᱮᱰ ᱠᱷᱟᱣᱟ ᱫᱚ, ᱢᱟᱱᱮ ᱵᱟᱝ ᱥᱤᱵᱤᱞᱟ᱾ ᱟᱨ ᱵᱤᱴᱤ ᱫᱚ ᱵᱚᱞᱮ ᱞᱮᱥ ᱮ ᱡᱚᱢ ᱫᱚ ᱠᱷᱟᱡᱟᱣ᱾ ᱞᱮᱥ ᱤᱧ ᱢᱮᱱᱮᱫ ᱠᱟᱱ ᱠᱩᱨᱠᱩᱨᱮ᱾ ᱠᱩᱲᱤ ᱜᱤᱫᱽᱨᱟᱹ ᱫᱚ ᱵᱟᱝ ᱫᱚ ᱡᱷᱟᱞ ᱧᱚᱜ ᱟᱜ ᱜᱮ ᱠᱩᱥᱤᱭᱟᱜ ᱵᱚᱱ᱾ ᱧᱮᱞᱮ ᱢᱮ ᱪᱮᱫ ᱞᱮᱠᱟᱭ ᱡᱚᱢ ᱫᱟ ᱮᱱᱛᱮ ᱜᱟᱛᱮ ᱠᱚ ᱧᱮᱞ ᱛᱮ᱾ ᱥᱩᱱᱩᱡ ᱠᱚ ᱞᱮᱦᱮᱨ ᱠᱟᱱ ᱛᱟᱭᱟ, ᱟᱨ ᱮᱱᱦᱚᱸ ᱡᱷᱟᱞᱮ ᱠᱟᱱᱟ, ᱢᱮᱫ ᱦᱟᱹᱠᱩᱭ ᱵᱚᱛᱚᱨ᱾ ᱟᱪᱪᱷᱟ ᱞᱟᱜᱟ ᱛᱮ? ᱟᱪᱪᱷᱟ ᱦᱮ? ᱟᱪᱪᱷᱟ ᱦᱮ? ᱯᱟᱭᱱᱟᱹᱧ ᱜᱟᱛᱮ ᱠᱚ, ᱨᱩᱴᱤᱧ, ᱵᱨᱮᱰᱤᱧ ᱡᱚᱢ ᱠᱮᱫᱟ ᱛᱚᱣᱟ ᱥᱚᱸᱜᱮ, ᱟᱨ ᱱᱤᱛᱚᱜ ᱫᱟᱠᱟᱧ ᱪᱚᱸᱫᱟ ᱠᱮᱫᱟ᱾ ᱱᱚᱜᱼᱚᱭ ᱫᱟᱠᱟ ᱦᱮᱰᱮᱡᱚᱜ ᱠᱟᱱᱟ ᱠᱷᱟᱵᱟᱨ ᱠᱷᱟᱵᱟᱨ, ᱟᱨ ᱫᱟᱠᱟ ᱦᱮᱰᱮᱡᱚᱜ ᱠᱟᱱᱟ᱾ ᱟᱨ ᱵᱤᱴᱤᱭ ᱪᱷᱤᱪᱤ ᱠᱮᱫᱟ, ᱟᱹᱨᱩᱵ ᱥᱟᱯᱷᱟ ᱵᱟᱲᱟ ᱠᱮᱫᱮᱭᱟᱹᱧ, ᱡᱚᱢ ᱠᱮᱫᱟ ᱠᱷᱟᱡ ᱪᱷᱤᱪᱤ ᱵᱟᱲᱟ ᱠᱮᱫᱟ, ᱢᱤᱫ ᱡᱚᱢ ᱪᱷᱤᱪᱤ᱾ ᱟᱫᱚ ᱚᱸᱰᱮ ᱜᱟᱛᱮᱜ ᱠᱟᱱᱟ, ᱵᱤᱴᱤᱭ ᱜᱟᱛᱮᱜ ᱛᱤᱧ ᱠᱷᱟᱡ ᱫᱚ ᱢᱚᱡᱽ ᱜᱮᱧ ᱟᱹᱭᱠᱟᱹᱣᱟ᱾ ᱟᱨ ᱱᱚᱣᱟ ᱫᱚ ᱵᱨᱮᱰ, ᱦᱚᱸᱜᱼᱚᱭ ᱱᱚᱣᱟ ᱵᱨᱮᱰ ᱠᱟᱱᱟ, ᱱᱚᱣᱟ ᱫᱚᱧ ᱫᱚᱦᱚ ᱠᱟᱜᱼᱟ ᱯᱷᱨᱤᱡᱽ ᱨᱮ᱾ ᱚᱸᱰᱮᱧ ᱫᱚᱦᱚ ᱠᱟᱜᱼᱟ ᱵᱨᱮᱰ, ᱱᱚᱸᱰᱮᱧ ᱫᱚᱦᱚ ᱠᱟᱫᱟ᱾ ᱪᱮᱫ ᱜᱮ ᱵᱟᱹᱱᱩᱜ ᱛᱟᱞᱮᱭᱟ ᱯᱷᱨᱤᱡᱽ ᱨᱮ᱾ ᱢᱤᱫᱴᱮᱡ ᱯᱷᱩᱞ ᱠᱚᱵᱤ ᱦᱮᱱᱟᱜᱼᱟ, ᱥᱟᱨᱟ ᱛᱟᱨᱟ ᱛᱟᱯᱟᱨᱟ᱾ ᱟᱨ ᱱᱚᱜᱼᱚᱭ ᱱᱚᱣᱟ ᱦᱚᱸ ᱯᱷᱨᱤᱡᱽ ᱨᱮᱜᱮᱧ ᱫᱚᱦᱚ ᱠᱟᱜᱼᱟ᱾ ᱚᱠᱟᱨᱮᱧ ᱫᱚᱦᱚᱭᱟ? ᱚᱸᱰᱮᱧ ᱫᱚᱦᱚ ᱠᱟᱜᱼᱟ᱾ ᱦᱳᱭ, ᱚᱸᱰᱮᱧ ᱫᱚᱦᱚ ᱠᱟᱫᱟ᱾ ᱪᱮᱫ ᱦᱚᱸ ᱵᱟᱹᱱᱩᱜ ᱛᱟᱞᱮᱭᱟ ᱯᱷᱨᱤᱡᱽ ᱨᱮ᱾ ᱦᱟᱱᱮ ᱧᱮᱞ ᱯᱮ, ᱪᱮᱫ ᱦᱚᱸ ᱵᱟᱹᱱᱩᱜ ᱛᱟᱞᱮᱭᱟ᱾ ᱮ, ᱦᱟᱴ, ᱦᱟᱴ, ᱦᱟᱴ᱾ ᱟᱨ ᱛᱷᱚᱲᱟ ᱜᱟᱱ ᱪᱟ ᱥᱟᱨᱮᱡ ᱠᱟᱱᱟ, ᱱᱚᱣᱟ ᱫᱚᱧ ᱧᱩ ᱪᱟᱵᱟ ᱜᱚᱫ ᱠᱟᱜᱼᱟ, ᱛᱟᱭᱱᱚᱢ ᱛᱮ ᱵᱟᱠᱷᱟᱡ ᱪᱤᱠᱟᱹᱜ ᱪᱚ᱾ ᱛᱷᱚᱲᱟ ᱜᱟᱱ ᱥᱟᱨᱮᱡ ᱠᱟᱱᱟ ᱪᱟ ᱦᱟᱸᱜ ᱤᱱᱟᱹᱜ, ᱱᱚᱣᱟ ᱫᱚ ᱞᱚᱞᱚᱭᱟᱹᱧ ᱟᱨᱤᱧ ᱧᱩ ᱜᱚᱫ ᱠᱟᱜᱼᱟ᱾ ᱫᱟᱠᱟ ᱦᱮᱰᱮᱡᱚᱜ ᱠᱟᱱ ᱛᱤᱧᱟ, ᱠᱟᱵᱟᱨ ᱠᱟᱵᱟᱨ ᱫᱟᱠᱟ ᱦᱮᱰᱮᱡᱚᱜ ᱠᱟᱱ ᱛᱟᱞᱮᱭᱟ᱾ ᱟᱨ ᱟᱹᱞᱩ ᱟᱨ ᱯᱷᱩᱞ ᱠᱚᱵᱤᱧ ᱩᱛᱩᱭᱟ, ᱟᱨ ᱪᱮᱫ ᱦᱚᱸ ᱵᱟᱝ᱾ ᱱᱚᱣᱟᱧ ᱩᱛᱩᱭᱟ, ᱟᱹᱞᱩᱧ ᱩᱛᱩᱭᱟ ᱟᱨ ᱯᱷᱩᱞ ᱠᱚᱵᱤᱧ ᱢᱮᱥᱟᱞᱟ ᱟᱨ ᱴᱟᱢᱟᱴᱟᱨ ᱢᱮᱱᱟᱜ ᱛᱟᱞᱮᱭᱟ, ᱴᱟᱢᱟᱴᱟᱨ ᱢᱮᱱᱟᱜᱼᱟ, ᱟᱹᱞᱩ ᱠᱚ ᱟᱨ ᱢᱤᱫᱴᱮᱡ ᱢᱟᱹᱨᱤᱪᱤᱧ ᱞᱟᱜᱟᱣᱟ᱾ ᱟᱹᱰᱤ ᱡᱷᱟᱞᱚᱜ ᱠᱟᱱᱟ ᱢᱤᱫᱴᱮᱡ ᱢᱟᱹᱨᱤᱪ ᱛᱮᱜᱮ᱾ ᱴᱟᱢᱟᱴᱟᱨ ᱦᱚᱸ ᱟᱹᱰᱤ ᱢᱚᱦᱸᱜᱟ᱾ ᱮ ᱵᱤᱴᱤ, ᱢᱚᱛ ᱠᱷᱳᱞᱳ᱾ ᱴᱟᱢᱟᱴᱟᱨ ᱦᱚᱸ ᱮᱠᱫᱚᱢ ᱛᱮ ᱱᱚᱰᱮ ᱵᱟᱡᱟᱨ ᱨᱮᱫᱚ ᱵᱟᱝ ᱠᱚᱢ ᱜᱮ ᱵᱟᱝ ᱠᱚᱢᱚᱜᱼᱟ, ᱟᱹᱰᱤ ᱢᱚᱦᱸᱜᱟ᱾ ᱜᱟᱰᱟ ᱵᱟᱲᱮ᱾ ए बेटी, यहाँ आओ, देखो तुम यहाँ चीर फाड़ करके छोड़ दिया ना। यहाँ खाओ, ले कुरकुरे ही खाओ, आ जाओ। देखो यहाँ पे, यहाँ कुरकुरे है, देखो, देखो यहाँ पे है, यहाँ, यहाँ आ। आजा, आजा, आजा। हाँ, दीजिए, दीजिए, खा, खा। कुरकुरे, कुरकुरे नहीं खाएगी? ᱚᱸᱰᱮ ᱵᱚᱞᱚᱜᱼᱟ ᱵᱚᱞᱮ ᱚᱸᱰᱮ᱾ ᱚᱱᱮ ᱦᱟᱸᱰᱮ ᱜᱟᱛᱮ ᱠᱚᱭ ᱵᱚᱞᱚᱜᱼᱟ, ᱧᱮᱞᱮ ᱯᱮ ᱚᱸᱰᱮ ᱵᱷᱩᱜᱟᱹᱜ ᱨᱮ ᱵᱚᱞᱚ ᱦᱮᱣᱟᱭᱮᱱᱟ ᱱᱮᱛᱟᱨ᱾ ᱚᱸᱰᱮ ᱪᱮᱫᱟᱜ ᱮ ᱵᱚᱞᱚᱜ ᱠᱟᱱᱟ? ᱚᱸᱰᱮ ᱨᱟᱦᱮᱲ ᱢᱮᱱᱟᱜᱼᱟ, ᱨᱟᱦᱮᱲ ᱢᱮᱱᱟᱜᱼᱟ, ᱨᱟᱦᱮᱲ ᱚᱱᱟ ᱩᱰᱩᱠ ᱫᱟᱭ ᱟᱨ ᱢᱤᱢᱤᱫ ᱜᱚᱴᱮᱡ ᱠᱟᱛᱮ ᱡᱚᱢ ᱫᱟᱭ᱾ ᱟᱭᱢᱟ ᱫᱤᱱ ᱨᱮᱭᱟᱜ ᱨᱟᱦᱮᱲ ᱠᱟᱱᱟ ᱚᱱᱟ ᱫᱚ᱾ ᱤᱨᱣᱤᱞᱤᱧ ᱟᱡ ᱪᱟᱪᱤ, ᱟᱡ ᱟᱡ ᱪᱟᱪᱟᱭ ᱛᱟᱦᱮᱸ ᱠᱟᱱ ᱡᱚᱠᱷᱟᱡ ᱨᱮᱭᱟᱜ, ᱩᱱᱟᱹᱜ ᱵᱚᱪᱷᱚᱨ ᱨᱮᱭᱟᱜ ᱨᱟᱦᱮᱲ᱾ ᱟᱫᱚ ᱵᱟᱞᱮ ᱨᱤᱫ ᱪᱟᱵᱟ ᱞᱮᱫᱟ, ᱦᱮᱱᱟᱜ ᱜᱮᱭᱟ, ᱚᱱᱟ ᱫᱚ ᱫᱚᱦᱚ ᱟᱠᱟᱫ ᱜᱮᱭᱟᱹᱧ᱾ ᱵᱟᱨ ᱯᱟᱹᱭ ᱜᱟᱱ ᱥᱟᱨᱮᱡ ᱠᱟᱱᱟ᱾ चलो, ए बेटा, लो दूध पियो, दूध लो, कटोरी ले आओ, कटोरी ले आओ, दूध देंगे, दूध। दूध पियो, दूध पियो, दूध पियो बेटा, तब ना स्ट्रांग बॉय बनेगा। आजा, आजा, दूध पियो, कटोरी ले आओ। ᱵᱟᱭ ᱟᱸᱡᱚᱢ ᱫᱟ᱾ ला बेटा, यहाँ तुमको बुला रहे हैं, आओ। ᱠᱚᱭᱚᱜ ᱠᱟᱫᱮᱭᱟᱭ ᱩᱱᱤ ᱫᱚ, ᱪᱮᱫ ᱮᱠᱟᱭ ᱠᱟᱹᱭᱛᱟᱹ ᱨᱮ ᱫᱮᱠᱷᱚ ᱵᱚᱫᱢᱟᱥᱤ ᱠᱟᱨ ᱨᱟᱦᱟ ᱦᱟᱭ᱾ ᱛᱚ ᱜᱟᱛᱮ ᱠᱚ, ᱫᱟᱠᱟ ᱠᱚ ᱡᱚᱢ ᱡᱤᱨᱟᱹᱣ ᱵᱟᱲᱟ ᱠᱟᱛᱮ ᱦᱚᱸ ᱱᱚᱝᱠᱟ ᱵᱟᱲᱟᱭ ᱠᱟᱱᱟᱞᱮ᱾ ᱟᱨ ए बेटा, वो गमछा काहे तुम वहाँ रख दिया? इधर लाओ। ᱟᱫᱚ ᱵᱟᱹᱵᱩᱭ ᱪᱷᱤᱪᱤ ᱠᱮᱫᱟ, ᱟᱫᱚ ᱡᱚᱜ ᱥᱟᱯᱷᱟ ᱮᱱᱟ ᱜᱟᱢᱪᱷᱟ ᱛᱮ᱾ ᱜᱟᱛᱮ ᱠᱚ, ᱟᱨ ᱱᱤᱛᱚᱜ ᱫᱚ ᱚᱱᱮ ᱚᱱᱠᱟ ᱴᱩᱴᱩᱨᱤ ᱵᱟᱲᱟᱭ ᱠᱟᱱᱟ᱾ ᱟᱹᱰᱤ ᱵᱚᱫᱢᱟᱥ ᱜᱤᱫᱽᱨᱟᱹ ᱠᱟᱱᱟᱭ᱾ ᱨᱮᱭᱟᱲ ᱫᱚ ᱵᱟᱝ ᱨᱮᱭᱟᱲ ᱠᱟᱱᱟ, ᱟᱫᱚ ᱮᱱᱦᱚᱧ ᱦᱚᱨᱚᱜ ᱠᱟᱜ ᱠᱟᱱᱟ ᱥᱩᱭᱮᱴᱟᱨ ᱵᱚᱞᱮ᱾ ᱟᱨ ᱫᱟᱠᱟᱧ ᱡᱚᱢ ᱠᱮᱫᱟ ᱱᱤᱛᱚᱜ ᱜᱮ ᱜᱟᱛᱮ ᱠᱚ, ᱟᱨ ᱵᱤᱴᱤ ᱫᱚᱭ ᱡᱟᱹᱯᱤᱫ ᱠᱟᱜ ᱛᱟᱦᱮᱱᱟ᱾ ᱫᱟᱠᱟ ᱡᱚᱢ ᱥᱟᱹᱛ, ᱟᱹᱣᱨᱤᱧ ᱡᱚᱢ ᱥᱟᱹᱛ ᱨᱮᱜᱮ ᱵᱮᱨᱮᱫ ᱮᱱᱟ, ᱱᱟᱥᱮᱱᱟᱜ ᱡᱟᱹᱯᱤᱫ ᱠᱮᱫᱟ᱾ ᱛᱮᱦᱮᱧ ᱫᱚ ᱵᱟᱹᱧ ᱰᱟᱹᱵᱽᱨᱟᱹᱭᱮᱫ ᱠᱤᱱᱟ, ᱤᱧ ᱢᱚᱛᱚᱧ ᱰᱟᱹᱵᱽᱨᱟᱹᱭᱮᱱᱟ, ᱦᱚᱞᱟᱧ ᱰᱟᱹᱵᱽᱨᱟᱹᱣ ᱠᱟᱜ ᱠᱤᱱᱟ᱾ ए बेटा, कपड़ा उठाओ, कपड़ा उठाओ, दुपट्टा दो मेरा, दे दो। ᱚᱠᱟᱨᱮ ᱪᱤᱠᱟᱹ ᱠᱟᱱᱟ ᱩᱱᱤ ᱯᱟᱨᱠᱚᱢ ᱠᱷᱚᱱ ᱫᱮᱡ ᱠᱟᱱᱟ? ᱟᱭᱳ᱾ ᱪᱮᱫ ᱞᱮᱠᱟᱭ ᱵᱟᱲᱟᱭ ᱠᱟᱱᱟ ᱱᱩᱠᱤᱱ ᱜᱤᱫᱽᱨᱟᱹ ᱫᱚ, ᱪᱤᱠᱟᱹ ᱪᱟᱵᱟ ᱠᱤᱫᱤᱧᱟ᱾ बाप रे, हम नहीं दे, चल देते। ऐसे नहीं करो ना बाबू। ए, गिरेगा, छोड़। अरे नहीं देख पा। अरे अजय, कहाँ स्पाइडरमैन। स्पाइडरमैन। ᱟᱞᱚ ᱥᱮ᱾ ᱵᱚᱦᱚᱜ ᱠᱚ ᱪᱤᱠᱟᱹ ᱪᱟᱵᱟ ᱠᱮᱫ ᱛᱤᱧᱟ᱾ स्पाइडरमैन। ᱱᱩᱭ ᱜᱤᱫᱽᱨᱟᱹ ᱚᱱᱠᱟ ᱜᱮᱞᱮ ᱫᱩᱲᱩᱵ ᱠᱟᱱᱟ᱾ ᱵᱳ, ᱵᱳ᱾ ए, ऐसे नहीं करो बेटी को। बो, किधर गई रे बो, बो करके। ᱵᱟᱹᱵᱩ ᱵᱚᱞᱮ ᱠᱟᱡᱟᱠ ᱠᱤᱱ ᱞᱟᱸᱫᱟ ᱠᱮᱫᱟ᱾ ᱚᱸᱰᱮ ᱵᱚᱞᱮ ᱠᱤᱪᱨᱤᱡ ᱜᱷᱟᱸᱡᱟᱲᱮᱱ ᱛᱤᱧᱟ᱾ ᱟᱫᱚ ᱟᱹᱰᱤ ᱵᱚᱫᱢᱟᱥ ᱜᱤᱫᱽᱨᱟᱹ ᱠᱟᱱᱟ ᱠᱤᱱ᱾ ᱛᱚᱞ᱾ ᱱᱚ, ᱱᱚ᱾ ᱛᱚᱞ᱾ तुम दोनों बहुत बदमाश है। नहीं ले, बिट्टी ले टट्टी। ए बिट्टी, नोज दिखा बिट्टी, नोज। Very good. ये तो मुंह यहाँ नोज है। ती ᱵᱟᱝ ᱪᱟᱞᱟᱜ, हाँ, नोज। और माथा दिखा, माथा। माथा, माथा, माथा। माथा इधर है। हाँ, माथा बिट्टी। माथा दिखा। ओ, हाँ, ले, ले, no, no, no. Very good girl. मेरे को भी बोलो। नोज दिखा बेटा तुम्हारा। हाँ, वेरी गुड। ए? कैसे सीखिया रे तू? बॉय। ᱟᱨ ᱪᱷᱚᱲᱟ ᱦᱚᱴᱚᱜ ᱜᱟᱹᱥᱤ ᱥᱚᱭᱮᱱ ᱛᱮ ᱤᱨᱠᱷᱟᱹ ᱜᱮ᱾ ᱵᱟᱹᱲᱤᱡ ᱜᱟᱹᱥᱤ ᱥᱚᱭᱮᱱ ᱛᱮ ᱜᱟᱛᱮ ᱠᱚ᱾ कहीं नहीं जा रहे हैं। ᱵᱤᱴᱤ ᱧᱮᱞᱮ ᱯᱮ, ᱩᱱᱤ ᱚᱱᱛᱮᱧ ᱵᱮᱨᱮᱫ ᱮᱱᱟ ᱵᱚᱞᱮ, ᱟᱫᱚ ᱦᱚᱸᱜᱼᱚᱭ ᱱᱚᱝᱠᱟ ᱜᱮ ᱵᱚᱞᱮ ᱮᱦᱮᱸᱰ ᱜᱚᱦᱮᱸᱰ ᱫᱩᱲᱩᱵ ᱠᱚᱜ ᱢᱮ ᱟᱨ ᱛᱟᱦᱮᱱ ᱢᱮ, ᱚᱱᱟ ᱫᱚ ᱟᱹᱰᱤ ᱢᱚᱡᱽ᱾ अगर थोड़ा सा भी अगर हम यहाँ से हिल गए ना, रोना स्टार्ट। ᱟᱨ ᱱᱤᱛᱚᱜ ᱵᱟᱭ ᱜᱟᱛᱮᱜᱼᱟ, ᱧᱮᱞᱮ ᱠᱟᱱᱟ ᱯᱮ, ᱦᱚᱸ ᱦᱟᱹᱱᱤ ᱚᱠᱟᱛᱮ ᱪᱟᱞᱟᱜᱼᱟ᱾ ᱟᱞᱮ ᱮᱥᱮ ᱱᱤᱛᱚᱜ ᱛᱟᱲᱟᱢ ᱤᱫᱤ ᱠᱮᱫ ᱛᱤᱧᱟ᱾ Very good. और धीरे धीरे काहे कैसा चोट लगा? देखो बेटी को पैदल, देखो बेटी चल रही है। नहीं कुछ करो बेटी, चल रही है। Good girl. ᱛᱟᱲᱟᱢᱮ ᱪᱮᱫ ᱠᱮᱫ ᱛᱤᱧᱟ, ᱟᱹᱰᱤ ᱢᱚᱡᱽ ᱤᱧ ᱟᱹᱭᱠᱟᱹᱣ ᱫᱟ ᱵᱤᱴᱤ ᱛᱟᱲᱟᱢᱮᱫ ᱠᱟᱱ ᱛᱤᱧᱟ ᱛᱮ᱾ बहुत अच्छा बच्चा है मेरा, दोनों बच्चा बहुत क्यूट है, बहुत प्यारा है। ऐसे नहीं करो, अपने जा रही है, अपने जा रही है, नहीं कुछ करो इसको, बॉल भी नहीं मारो। हाँ, बॉल नहीं मारो अभी। वो देखो, पैदल चल के गई वहाँ तक। हाँ बेटा, वेरी गुड। हाँ बेटी, good girl. I love you बेटी। I love you बेटा। ᱟᱞᱚᱢ ᱛᱷᱟᱹᱭᱟᱹ ᱦᱟᱛᱟᱲᱟ, देखो बिट्टी जा रही है। हाँ। ये तो बॉल है ना? ᱛᱤᱱᱟᱹᱜ ᱢᱚᱡᱽ ᱜᱤᱫᱽᱨᱟᱹ, ᱟᱹᱰᱤ ᱯᱷᱩᱨᱛᱤ ᱦᱤᱡᱩᱜ ᱠᱟᱱᱟ, ᱟᱹᱰᱤ ᱯᱷᱩᱨᱛᱤ᱾ ᱫᱷᱤᱨᱮ ᱫᱷᱤᱨᱮ ᱟ ᱵᱤᱴᱤ, ᱫᱷᱤᱨᱮ ᱫᱷᱤᱨᱮ ᱟ᱾ धीरे धीरे, बहुत जोर से नहीं करो। ᱦᱮᱸ᱾ मुझे पता है ना, तुम तो छोटी है। ᱟᱹᱰᱤ ᱜᱷᱟᱹᱲᱤᱡ ᱛᱟᱲᱟᱢ ᱠᱮᱫᱟ᱾ ᱵᱷᱮᱨᱤ ᱜᱩᱰ ᱜᱟᱨᱞ᱾ ᱟᱹᱰᱤ ᱞᱟᱦᱟᱨᱮ, ᱤᱧ ᱴᱷᱮᱱ ᱫᱚ ᱟᱹᱰᱤ ᱯᱷᱩᱨᱛᱤ ᱦᱮᱡ ᱮᱱᱟ᱾ ᱟᱨᱦᱚᱸ ᱦᱟᱱᱛᱮ ᱛᱟᱲᱟᱢ ᱵᱟᱲᱟᱭᱮᱫᱟ᱾ ᱛᱟᱲᱟᱢ ᱵᱟᱲᱟᱭᱮᱫᱟᱭ ᱦᱟᱸᱜ᱾ ᱦᱟᱱᱛᱮ ᱠᱷᱚᱱ ᱛᱟᱲᱟᱢ ᱵᱟᱲᱟᱭᱮᱫᱟ᱾ ᱢᱮᱱ ᱮᱛᱮ ᱪᱚᱞ ᱵᱤᱴᱤ, ᱵᱤᱴᱤ᱾ हाँ, देखो, देखो। देखो तो, तुमको भी वीडियो कर रहा हूँ। लो, लो, देखो, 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 इधर देखो ना। देखो, बेटी डर गई ना, काहे इस तरह बंद किया? तुमको भी तो वीडियो कर रहे हैं, देखो तो। दोनों को देखो, यहाँ देखो तो, तुम देखा, इधर नहीं देखा है, देखो तो। हाँ। देखो, बेटी आज पूरा चल रही है। ᱚᱠᱟ ᱜᱷᱟᱹᱲᱤᱡ ᱪᱚ ᱟᱹᱰᱤ ᱥᱯᱤᱰ ᱪᱟᱞᱟᱜᱼᱟ᱾ देखो, देखो, वाह, दोनों बच्चा। ए, किधर गई रे? ᱟᱹᱰᱤ ᱥᱯᱤᱰ᱾ ए बेटी, उधर अंदर नहीं जा, आ जा, कम, कम। तुम बेटी तो भी बोलो। ᱟᱹᱰᱤ ᱯᱷᱩᱨᱛᱤ᱾ ᱟᱭ ᱜᱚ, ᱟᱭ ᱜᱚ, ᱟᱭ ᱜᱚ᱾ ᱟᱹᱰᱤ ᱯᱷᱩᱨᱛᱤ ᱮᱛᱮ ᱤᱧ ᱛᱤᱭᱟᱹᱜ ᱛᱤᱭᱟᱹᱜ ᱫᱚ ᱟᱹᱰᱤ ᱯᱷᱩᱨᱛᱤ ᱦᱤᱡᱩᱜᱼᱟ᱾ ᱟᱭ ᱜᱚ, ᱟᱭ ᱜᱚ, ᱟᱭ ᱜᱚ᱾ ᱟᱨᱮ ᱭᱟ᱾ ᱟᱹᱰᱤ ᱯᱷᱩᱨᱛᱤ, ᱟᱹᱰᱤ ᱯᱷᱩᱨᱛᱤ, ᱥᱯᱤᱰ, ᱮᱠᱫᱚᱢ ᱯᱩᱨᱟ ᱥᱯᱤᱰ᱾ ᱪᱚᱞᱚ᱾ ᱜᱤᱫᱽᱨᱟᱹ ᱠᱚ ᱛᱟᱲᱟᱢ ᱠᱷᱟᱡ ᱛᱤᱱᱟᱹᱜ ᱢᱚᱡᱽ ᱟᱹᱭᱠᱟᱹᱜᱼᱟ᱾ ᱤᱧ ᱨᱮᱱ ᱵᱤᱴᱤ ᱫᱚ ᱞᱟᱹᱭ ᱯᱮ, ᱱᱚᱵᱷᱮᱢᱵᱚᱨ ᱨᱮ ᱛᱟᱲᱟᱢ ᱠᱮᱭᱟ ᱵᱤᱴᱤ᱾ ᱱᱚᱵᱷᱮᱢᱵᱚᱨ ᱨᱮ ᱛᱟᱲᱟᱢ ᱠᱮᱫᱟ᱾ ᱡᱚᱛᱚ ᱠᱷᱚᱡ ᱯᱨᱚᱛᱷᱚᱢᱮ ᱡᱟᱸᱜᱟ᱾ हाँ। बहुत तेज जाते हैं। हाँ, बाबू भी बहुत पहले पैदल, ᱵᱟᱹᱵᱩ ᱦᱚᱸ ᱟᱹᱰᱤ ᱞᱟᱦᱟᱨᱮ ᱛᱟᱲᱟᱢ ᱪᱮᱫ ᱟᱠᱟᱫᱟᱭ᱾ ᱠᱚᱲᱟ ᱜᱤᱫᱽᱨᱟᱹ ᱫᱚᱠᱚ ᱢᱮᱱᱟ ᱩᱱᱟᱹᱜ ᱩᱥᱟᱹᱨᱟ ᱫᱚ ᱵᱟᱠᱚ ᱛᱟᱲᱟᱢᱟ, ᱟᱨ ᱵᱟᱹᱵᱩ ᱵᱟᱨᱛᱷᱰᱮ ᱥᱟᱶᱛᱮ ᱛᱟᱲᱟᱢ ᱠᱮᱫᱟᱭ᱾ ᱟᱨ ᱵᱤᱴᱤ ᱱᱚᱵᱷᱮᱢᱵᱚᱨ ᱨᱮ ᱛᱟᱲᱟᱢ ᱠᱟᱜᱼᱟ᱾ ᱟᱫᱚ ᱵᱚᱞᱮ ᱯᱩᱨᱟᱹ ᱫᱚ ᱵᱟᱭ ᱪᱟᱞᱟᱜ ᱠᱟᱱᱟ, ᱵᱟᱨ ᱯᱮ ᱡᱟᱸᱜᱟ ᱫᱚ ᱱᱚᱵᱷᱮᱢᱵᱚᱨ ᱜᱮ ᱫᱷᱟᱵ ᱠᱟᱜᱼᱟ᱾ ᱱᱚᱵᱷᱮᱢᱵᱚᱨ ᱢᱟᱹᱦᱱᱟᱹ ᱨᱮ ᱵᱚᱞᱮ 1 ᱥᱟᱞ ᱠᱷᱚᱡ ᱯᱮᱦᱞᱮ ᱨᱮᱜᱮ ᱵᱚᱞᱮ ᱫᱷᱟᱵ ᱠᱟᱫᱟᱭ᱾ ᱟᱨ ᱡᱟᱵ ᱚᱱᱮ ᱛᱤ ᱥᱟᱵ ᱠᱟᱛᱮ ᱪᱟᱪᱩ ᱩᱪᱩ, ᱚᱱᱟ ᱢᱟ ᱟᱹᱰᱤ ᱞᱟᱦᱟ ᱠᱷᱚᱡ, ᱚᱱᱟ ᱢᱟ ᱟᱨᱦᱚᱸ ᱟᱹᱰᱤ ᱞᱟᱦᱟ ᱠᱷᱚᱡ᱾ ᱟᱠᱷᱟ ᱟᱫᱚᱢ ᱜᱤᱫᱽᱨᱟᱹ ᱢᱟ ᱛᱤᱨᱮ ᱥᱟᱵᱮ ᱢᱮ ᱛᱚ ᱥᱤᱫᱷᱟᱹ ᱜᱮ ᱵᱟᱭ ᱛᱤᱸᱜᱩ ᱫᱟᱲᱮᱭᱟᱜᱼᱟ, ᱠᱷᱟᱹᱞᱤ ᱱᱚᱝᱠᱟ ᱞᱟᱹᱰᱠᱩᱨᱚᱜᱼᱟᱭ᱾ ᱦᱟᱯᱮ ᱵᱮᱴᱟ, ᱞᱟᱹᱰᱠᱩᱨᱚᱜᱼᱟᱭ᱾ ᱟᱨ ᱵᱤᱴᱤ ᱫᱚ ᱤᱧ ᱨᱮᱱ ᱫᱚ ᱟᱹᱰᱤ ᱞᱟᱦᱟ ᱠᱷᱚᱡ ᱤᱭᱟᱹᱜ ᱠᱟᱱᱟ᱾ ᱵᱤᱴᱤ ᱫᱚ ᱟᱹᱰᱤ ᱞᱟᱦᱟ ᱠᱷᱚᱡ, ᱢᱚᱛᱞᱚᱵ, ᱚᱱᱠᱟ ᱛᱤᱸᱜᱩ ᱢᱟ ᱟᱹᱰᱤ ᱞᱟᱦᱟ ᱠᱷᱚᱡ ᱛᱟᱲᱟᱢ ᱦᱚᱪᱚ, ᱱᱚᱵᱷᱮᱢᱵᱚᱨ ᱠᱷᱚᱡ ᱜᱮ᱾ ᱟᱨ ᱩᱱ ᱡᱚᱠᱷᱟᱡ ᱠᱷᱚᱡ ᱜᱮ ᱩᱱᱤ ᱡᱟᱸᱜᱟ ᱦᱚᱸᱭ ᱫᱟᱵ ᱠᱮᱫᱟ᱾ ᱟᱫᱚ ᱤᱥᱠᱮ ᱵᱟᱫ ᱩᱱᱤ ᱨᱩᱣᱟᱹ ᱧᱟᱢ ᱠᱮᱫᱮᱭᱟ, ᱢᱟᱞᱮᱨᱤᱭᱟ ᱧᱟᱢ ᱠᱮᱫᱮᱭᱟ᱾ ᱟᱫᱚ ᱚᱱᱟᱨᱮ ᱠᱟᱡᱟᱠ ᱮ ᱤᱭᱟᱹᱭᱮᱱᱟ, ᱠᱚᱢᱡᱳᱨ ᱮᱱᱟᱭ ᱚᱱᱟᱨᱮ᱾ ᱚᱱᱟᱨᱮ ᱯᱩᱨᱟᱹ ᱠᱚᱢᱡᱳᱨ ᱮᱱᱟ᱾ ᱟᱨ ᱤᱱᱟᱹ ᱠᱟᱛᱮ ᱨᱩᱣᱟᱹ ᱧᱟᱢ ᱠᱮᱫᱮᱭᱟ᱾ ᱟᱫᱚ ᱤᱱᱟᱹ ᱠᱟᱛᱮ ᱚᱱᱟ ᱛᱟᱲᱟᱢ ᱫᱚ ᱪᱟᱞᱟᱣ ᱫᱚ ᱛᱷᱚᱲᱟ ᱨᱩᱠᱟᱹᱣ ᱮᱱ ᱛᱟᱭᱟ᱾ ᱤᱥᱠᱮ ᱵᱟᱫ ᱱᱤᱛᱚᱜ ᱯᱩᱨᱟᱹᱭ ᱪᱟᱞᱟᱜ ᱠᱟᱱᱟ᱾ ᱟᱫᱚ ᱵᱷᱤᱰᱤᱭᱳ ᱠᱚᱫᱚ ᱞᱮᱴ ᱛᱤᱧ ᱟᱯᱞᱳᱰᱮᱫ ᱠᱟᱱᱟ ᱛᱚ, ᱟᱫᱚ ᱟᱭᱢᱟ ᱫᱤᱱ ᱵᱟᱫ ᱨᱮ ᱢᱮᱱ ᱠᱮᱫᱟ ᱱᱚᱝᱠᱟ᱾ ᱟᱨ ᱵᱟᱠᱷᱟᱡ ᱛᱟᱲᱟᱢ ᱫᱚ ᱞᱟᱦᱟ ᱨᱮᱜᱮ ᱛᱟᱲᱟᱢ ᱠᱟᱭ᱾ Good girl boy, good boy, good girl, good girl, good boy, good boy. Good boy. चलो। नहीं रो, हमको उम्मा करो तो, चलो, उम्मा करो। आज देखो, आज देखो, कितना अच्छा से। आज देखो, हाँ। और तुम हमको उम्मा करो। इधर बोलो थे। अरे, मेरा टांग निकल रहा है। देखो, बिट्टी तुमको उम्मा कर रही है, देखो। Very good. Very good girl. हम इतना दोस्त हैं। दोस्त, हाँ, very good. Very good. ᱛᱤᱱᱟᱹᱜ ᱢᱚᱡᱽ ᱪᱚᱜ ᱟᱭ ᱠᱟᱱᱟ᱾ Very good. ᱵᱟᱹᱧ ᱧᱮᱞ ᱠᱟᱱᱟ ᱵᱷᱤᱰᱤᱭᱳ, ᱚᱠᱟᱴᱟᱜ ᱵᱷᱤᱰᱤᱭᱳ ᱠᱟᱱᱟ᱾ ᱫᱚᱢᱮ ᱫᱩᱲᱩᱵ ᱵᱟᱲᱟ ᱟᱠᱟᱱ ᱞᱮ᱾ ᱦᱮᱸ, ᱟᱹᱰᱤ ᱟᱹᱰᱤ ᱦᱮᱨᱳ᱾ वाह, क्या बात है! वाह, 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 क्या बात है! हाँ, अच्छा बच्चा मेरा, अच्छा बच्चा, हाँ, जा। ᱛᱚ ᱜᱟᱛᱮ ᱠᱚ, ᱫᱟᱠᱟ ᱠᱚ ᱡᱚᱢ ᱠᱟᱛᱮ ᱦᱚᱸ ᱚᱱᱠᱟᱧ ᱡᱤᱨᱟᱹᱣ ᱠᱟᱱᱟ ᱢᱤᱫ ᱜᱷᱟᱹᱲᱤᱡ᱾ ᱮᱭ, ᱵᱟᱛᱷᱨᱩᱢ ᱵᱚᱱᱫ ᱠᱚᱨᱚ, ᱵᱟᱛᱷᱨᱩᱢ ᱵᱚᱱᱫ ᱠᱚᱨᱚ, ᱵᱚᱱᱫ ᱠᱚᱨᱚ ᱵᱟᱛᱷᱨᱩᱢ᱾ भूल गए थे, काहे भूल गया था? ᱟᱨ ᱵᱤᱴᱤ ᱱᱟᱥᱮᱱᱟᱜ ᱡᱟᱹᱯᱤᱫ ᱠᱮᱫᱟ ᱟᱨᱮ ᱵᱮᱨᱮᱫ ᱮᱱᱟ᱾ ᱮᱭᱥᱮ ᱜᱮᱞᱮ ᱫᱩᱲᱩᱵ ᱠᱟᱱᱟ᱾ ᱟᱨ ᱛᱤᱦᱤᱧ ᱢᱟ ᱵᱟᱞᱮ ᱪᱟᱞᱟᱣ ᱫᱟᱲᱮᱭᱟᱜᱼᱟ, ᱥᱟᱱᱰᱮ ᱠᱟᱱᱟ᱾ ATM ᱤᱧ ᱢᱮᱱᱮᱫ ᱠᱟᱱ ᱛᱟᱦᱮᱱᱟ, ᱡᱮᱱᱟᱨᱮᱴᱚᱨ ᱥᱟᱱᱰᱮ ᱫᱤᱱ ᱢᱟ ᱵᱚᱱᱫ ᱜᱮ ᱛᱟᱦᱮᱱᱟ᱾ ᱚᱱᱟᱛᱮ ᱛᱤᱦᱤᱧ ᱵᱟᱹᱧ ᱪᱟᱞᱟᱜᱼᱟ᱾ ᱮᱱᱟᱱ ᱥᱮᱛᱟᱜ ᱨᱮ, ᱟᱭ ᱜᱚ ᱢᱟ, ᱧᱮᱞᱮ ᱢᱮ᱾ ᱠᱩᱥᱤᱧᱟᱹ ᱮᱠᱫᱚᱢ ᱦᱟᱹᱥᱩ ᱦᱚᱪᱚ ᱠᱤᱫᱤᱧᱟ ᱞᱟᱡ, ᱫᱟᱠᱟᱧ ᱡᱚᱢ ᱠᱟᱱ ᱛᱚ ᱜᱮ᱾ ᱟᱨ ᱮᱱᱟᱱ ᱥᱮᱛᱟᱜ ᱫᱚᱧ ᱵᱚᱞᱮ, ᱤᱧ ᱫᱚ ᱤᱱᱠᱟᱹ ᱛᱮ ᱥᱮ ᱥᱮᱛᱟᱜ ᱵᱮᱞᱟ ᱫᱚ ᱵᱚᱞᱮ ᱚᱠᱟ ᱫᱚ ᱠᱷᱩᱞᱟᱹ ᱜᱮ ᱛᱟᱦᱮᱱᱟ, ᱚᱱᱟᱛᱮᱞᱮ ᱪᱟᱞᱟᱣ ᱞᱮᱱᱟ ᱵᱚᱞᱮ᱾ ᱟᱨ ᱵᱟᱝ ᱫᱚ ᱵᱟᱹᱧ ᱫᱤᱥᱟᱹᱭᱮᱫ ᱠᱟᱱ ᱛᱟᱦᱮᱱ ᱛᱤᱦᱤᱧ ᱥᱟᱱᱰᱮ ᱠᱟᱱᱟ ᱢᱮᱱ ᱠᱟᱛᱮ᱾ ये तो खुला है। अरे बंद करो, बंद करो, बंद करो, बंद करो, बंद करो। ढक्कन इधर में है, देखो वहीं पे ढक्कन है, यहाँ, यहाँ टेबल में, टेबल में। ᱚᱱᱟ ᱫᱚ ᱮᱱᱟᱱ ᱟᱜᱽ ᱵᱟᱜᱽ ᱵᱤᱴᱤ ᱠᱟᱡᱟᱠ ᱮ ᱨᱟᱜ ᱮᱫ ᱠᱟᱱ ᱛᱟᱦᱮᱱᱟ ᱛᱚ, ᱟᱫᱚ ᱚᱱᱟ ᱥᱩᱱᱩᱢ ᱠᱚ ᱪᱮᱫ ᱠᱚᱧ ᱚᱡᱚᱜ ᱠᱮᱫᱟ ᱥᱮ ᱱᱩᱠᱤᱱᱟᱜ ᱦᱚᱸ ᱛᱮᱞ ᱠᱚ ᱚᱸᱰᱮ ᱜᱤᱧ ᱧᱤᱨ ᱵᱟᱹᱜᱤᱭᱟᱫᱟ᱾ ᱪᱤᱠᱟᱹᱧ ᱥᱟᱶᱟᱭᱟ? ᱵᱤᱴᱤ ᱨᱟᱜ ᱮᱫ ᱠᱟᱱ ᱛᱟᱦᱮᱱᱟ, ᱦᱮᱡ ᱠᱟᱛᱮ ᱢᱟ ᱨᱮᱸᱜᱮᱡ ᱠᱟᱜ ᱞᱤᱧ ᱛᱟᱦᱮᱱᱟ, ᱫᱟᱠᱟ ᱠᱚ ᱪᱮᱫ ᱠᱚᱧ ᱤᱥᱤᱱ ᱠᱮᱫᱟ, ᱱᱟᱥᱛᱟ ᱵᱨᱮᱰ ᱤᱧ ᱡᱚᱢ ᱠᱮᱫᱟ, ᱡᱚᱢ ᱠᱮᱫᱟᱞᱮ, ᱟᱨ ᱛᱟᱭᱱᱚᱢ ᱫᱟᱠᱟ ᱠᱤᱫᱟᱹᱧ, ᱩᱛᱩ ᱠᱤᱫᱟᱹᱧ, ᱡᱚᱢ ᱠᱮᱫᱟᱞᱮ᱾ ᱠᱟᱴᱟ ᱵᱟᱲᱟᱭ ᱠᱟᱱᱟ ᱵᱤᱴᱤ ᱫᱚ, ᱱᱚᱜᱼᱚᱭ ᱦᱮᱱᱟᱜ ᱠᱚᱣᱟ᱾ ᱦᱚᱸᱜᱼᱚ ᱱᱚᱝᱠᱟ ᱤᱧᱤᱧ ᱫᱩᱲᱩᱵ ᱠᱚᱜ ᱠᱷᱟᱡ ᱫᱚ ᱢᱚᱡᱽ ᱜᱮ ᱛᱷᱤᱨᱚᱜᱼᱟ, ᱵᱟᱭ ᱨᱟᱜᱟ᱾ ᱟᱨ ᱮᱱᱟᱱ ᱫᱚ ᱵᱚᱞᱮ ᱪᱮᱪᱟᱠᱮ ᱨᱟᱜ ᱠᱮᱫᱟᱧ, ᱰᱟᱹᱵᱽᱨᱟᱹᱜ ᱠᱟᱱ ᱛᱟᱦᱮᱱᱟ ᱛᱚ, ᱟᱫᱚ ᱚᱱᱟ ᱤᱭᱟᱹᱛᱮ ᱠᱷᱟᱹᱴ ᱨᱟᱜ ᱠᱮᱫᱟ᱾ ᱛᱚ ᱜᱟᱛᱮ ᱠᱚ, ᱱᱚᱜᱼᱚᱭ ᱱᱚᱝᱠᱟ ᱡᱟᱦᱟᱱᱟᱜ ᱜᱮᱞᱮ ᱪᱤᱠᱟᱹᱭᱮᱫ ᱠᱟᱱᱟ᱾ ᱟᱫᱚ ᱵᱟᱡᱟᱨ ᱪᱟᱞᱟᱜ ᱞᱮ ᱢᱮᱱᱮᱫ ᱠᱟᱱ ᱛᱟᱦᱮᱱᱟ, ᱛᱚ ᱵᱟᱞᱮ ᱪᱟᱞᱟᱜᱼᱟ ᱱᱤᱛᱚᱜ ᱫᱚ᱾ ᱢᱟᱢᱤ! ᱦᱳᱭ ᱵᱮᱴᱟ, ᱵᱟᱞᱮ ᱪᱟᱞᱟᱜᱼᱟ᱾ ᱚᱱᱮ ᱚᱱᱠᱟ᱾ ᱴᱷᱤᱠ ᱜᱮᱭᱟ ᱜᱟᱛᱮ ᱠᱚ, ᱛᱮᱦᱮᱧᱟᱜ ᱵᱞᱚᱜᱥ ᱵᱷᱤᱰᱤᱭᱳ ᱱᱚᱰᱮ ᱜᱮ ᱢᱩᱪᱟᱹᱫ ᱠᱮᱫᱟ᱾ ᱮᱱᱠᱷᱟᱱ ᱜᱮ ᱛᱟᱦᱮᱱᱟ, ᱡᱟᱦᱟᱱᱟᱜ ᱜᱮᱞᱮ ᱪᱤᱠᱟᱹ ᱠᱮᱫ ᱚᱱᱟᱜᱮ ᱠᱞᱤᱠ ᱠᱮᱫᱟ, ᱟᱯᱞᱳᱰ ᱟᱹᱧ ᱱᱟᱦᱟᱜ᱾ ᱟᱨ ᱠᱩᱥᱤᱭᱟᱜ ᱠᱷᱟᱡ ᱯᱮ ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱟᱨ ᱪᱮᱫ ᱞᱮᱠᱟ ᱵᱷᱤᱰᱤᱭᱳ ᱯᱮ ᱧᱮᱞ ᱠᱮᱫᱟ, ᱠᱚᱢᱮᱱᱴ ᱨᱮ ᱠᱚᱢᱮᱱᱴ ᱠᱟᱛᱮ ᱞᱟᱹᱭ ᱯᱮ᱾ ᱟᱨ ᱞᱟᱭᱤᱠ ᱠᱟᱜ ᱯᱮ᱾ ᱟᱨ ᱡᱟᱦᱟᱸᱭ ᱜᱮ ᱱᱟᱣᱟ ᱜᱮᱯᱮ ᱧᱮᱞ, ᱵᱟᱯᱮ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱠᱟᱜ ᱯᱮ᱾ ᱟᱨ ᱦᱤᱡᱩᱜ ᱠᱟᱱᱟ ᱱᱟᱣᱟᱱᱟᱜ ᱵᱞᱚᱜᱥ ᱨᱮᱵᱚᱱ ᱧᱟᱯᱟᱢᱟ᱾ ᱛᱮᱦᱮᱧ ᱫᱚ ᱮᱱᱠᱟ ᱜᱮ ᱛᱟᱦᱮᱱᱟ, ᱥᱟᱱᱟᱢ ᱠᱚ ᱵᱟᱭ ᱵᱟᱭ᱾ ᱵᱟᱹᱵᱩᱭ ᱢᱮᱱᱫᱟ ᱪᱷᱟᱢᱟᱱ ᱠᱚ ᱵᱟᱭ ᱵᱟᱭ᱾ बाबू कैसे बोले थे? छामान को बाय बाय। छामान को बाय बाय। ᱮᱭ, ᱵᱟᱲᱤᱭᱟ ᱥᱮ᱾ ᱟᱨ ᱵᱤᱴᱤ ᱛᱤᱧ ᱦᱚᱸᱜᱼᱚᱭ ᱱᱚᱰᱮ ᱜᱟᱛᱮ ᱠᱚ ᱱᱤᱛᱚᱜ ᱫᱚᱭ ᱜᱟᱛᱮᱜ ᱠᱟᱱᱟ ᱢᱚᱡᱽ ᱜᱮ᱾ ᱛᱤᱱᱟᱹᱜ ᱜᱷᱟᱹᱲᱤᱡ ᱮ ᱜᱟᱛᱮᱜ ᱟᱭ ᱧᱮᱞᱮᱭᱟ, ᱟᱫᱚ ᱠᱤᱪᱨᱤᱡ ᱤᱧ ᱥᱟᱯᱷᱟᱭᱟ᱾ ᱛᱚᱵᱮ ᱴᱷᱤᱠ ᱜᱮᱭᱟ, ᱵᱟᱭ ᱵᱟᱭ ᱥᱟᱱᱟᱢ ᱠᱚ᱾